ᱡᱚᱦᱟᱨ ᱥᱟᱱᱟᱢ ᱠᱚ, ᱦᱳ ᱥᱟᱱᱛᱟᱲᱤ ᱱᱤᱭᱩᱡᱽ ᱨᱮ ᱫᱮᱞᱟ ᱵᱚᱱ ᱧᱮᱞᱟ ᱥᱟᱱᱛᱟᱲᱤ ᱠᱷᱚᱵᱚᱨ᱾ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱥᱚᱫᱚᱨ ᱯᱚᱱᱚᱛ ᱠᱟᱱᱰᱨᱟᱯᱩᱥᱤ ᱯᱤᱲ ᱨᱮ ᱢᱤᱫ ᱯᱤᱲ ᱫᱩᱯᱲᱩᱵ ᱦᱩᱭ ᱥᱟᱹᱛ ᱟᱠᱟᱱᱟ᱾ ᱟᱨ ᱱᱚᱣᱟ ᱫᱩᱯᱲᱩᱵ ᱫᱚ ᱠᱟᱱᱰᱨᱟᱯᱩᱥᱤ ᱯᱤᱲ ᱨᱤᱱ ᱯᱤᱲ ᱯᱟᱨᱜᱟᱱᱟ ᱥᱟᱶᱛᱮ ᱯᱤᱲ ᱨᱤᱱ ᱠᱟᱹᱢᱤᱭᱟᱹ ᱠᱚ ᱥᱟᱶᱛᱮ ᱯᱤᱲ ᱨᱤᱱ ᱥᱟᱱᱟᱢ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱫᱩᱯᱲᱩᱵ ᱨᱮᱫᱚ ᱵᱷᱮᱴᱠᱩᱸᱫᱽᱨᱤ ᱰᱟᱹᱦᱤ ᱨᱮ ᱡᱟᱦᱟᱸ ᱯᱟᱨᱟᱵᱽ ᱯᱩᱱᱟᱹᱭ ᱨᱮᱱᱟᱝ ᱢᱟᱦᱟ ᱢᱟᱹᱦᱤᱛ ᱴᱷᱟᱹᱣᱠᱟᱹ ᱞᱮᱱᱟ, ᱱᱚᱣᱟ ᱪᱮᱛᱟᱱ ᱨᱮᱜᱮ ᱜᱟᱯᱟᱞᱢᱟᱨᱟᱣ ᱦᱩᱭ ᱞᱮᱱᱟ᱾ ᱟᱨ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱡᱤᱞᱟ ᱯᱟᱨᱜᱟᱱᱟ ᱥᱚᱢᱨᱟᱴ ᱴᱩᱰᱩ ᱥᱟᱶᱛᱮ ᱯᱚᱱᱚᱛ ᱯᱟᱨᱟᱱᱤᱠ ᱵᱟᱵᱟ ᱡᱟᱫᱚᱵ ᱴᱩᱰᱩ ᱜᱚᱢᱠᱮ ᱥᱟᱶᱛᱮ ᱡᱤᱞᱟ ᱯᱟᱨᱜᱟᱱᱟ ᱠᱩᱢᱩᱴ ᱨᱤᱱ ᱟᱨᱦᱚᱸ ᱟᱭᱢᱟ ᱜᱟᱱ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱜᱟᱯᱟᱞᱢᱟᱨᱟᱣ ᱨᱮᱫᱚ ᱚᱱᱟ ᱢᱟᱦᱟ ᱢᱟᱹᱦᱤᱛ ᱨᱮᱜᱮ ᱚᱠᱟ ᱞᱮᱠᱟ ᱟᱵᱚ ᱵᱚ ᱯᱟᱨᱟᱵᱽ ᱯᱩᱱᱟᱹᱭᱚᱜᱼᱟ, ᱚᱱᱟ ᱪᱮᱛᱟᱱ ᱨᱮᱜᱮ ᱜᱟᱹᱦᱤᱨ ᱪᱟᱨᱪᱟ ᱠᱚ ᱪᱟᱨᱪᱟ ᱞᱮᱫᱼᱟ᱾ ᱥᱟᱶᱛᱮ ᱟᱨᱦᱚᱸ ᱵᱟᱰᱟᱭ ᱧᱟᱢ ᱟᱠᱟᱱᱟ ᱫᱚ ᱥᱟᱞᱠᱷᱟᱱ ᱢᱩᱨᱢᱩ ᱵᱤᱨᱳᱫᱷ ᱛᱮᱦᱚᱸ ᱱᱚᱣᱟ ᱫᱚᱨᱵᱟᱨ ᱨᱮᱫᱚ ᱪᱟᱨᱪᱟ ᱦᱩᱭ ᱟᱠᱟᱱᱟ ᱢᱮᱱᱛᱮ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱟᱞᱟᱠ ᱵᱚᱱ ᱧᱮᱞᱟ᱾ ᱠᱩᱬᱵᱤ ᱯᱟᱨᱟᱵᱽ ᱦᱤᱞᱳᱜ ᱦᱚᱸ ᱤᱱᱟᱹ ᱜᱮᱢ ᱵᱚᱸᱜᱟᱭ ᱠᱟᱱᱟ, ᱟᱢ ᱥᱩᱢᱩᱝᱮᱢ ᱵᱚᱸᱜᱟᱭ ᱨᱮᱦᱚᱸ ᱤᱱᱟᱹ ᱜᱮᱢ ᱵᱚᱸᱜᱟᱭ ᱠᱟᱱᱟ᱾ ᱮᱱᱠᱷᱟᱱ ᱫᱚ ᱟᱵᱚᱣᱟᱜ ᱮᱱᱠᱷᱟᱱ ᱴᱷᱤᱠ ᱚᱠᱛᱚ ᱨᱮᱵᱚᱱ ᱵᱚᱸᱜᱟ ᱞᱮᱱᱠᱷᱟᱱ ᱪᱮᱫ ᱚᱥᱩᱵᱤᱫᱷᱟ ᱦᱩᱭᱩᱜᱼᱟ? ᱴᱷᱤᱠ ᱜᱮᱭᱟ, ᱮᱱᱴᱟᱨᱴᱮᱱᱢᱮᱱᱴ ᱞᱮᱠᱟᱱ ᱡᱤᱱᱤᱥ ᱠᱟᱱᱟ ᱱᱚᱜᱼᱚ ᱱᱟ ᱫᱚ ᱦᱳᱞᱤ ᱠᱚᱫᱚ᱾ ᱦᱳᱞᱤ ᱫᱚ, ᱦᱳᱭ᱾ ᱟᱪᱪᱷᱟ, ᱦᱳᱞᱤ ᱨᱮᱫᱚ ᱤᱧ ᱫᱚ ᱢᱮᱥᱟᱜ ᱟᱹᱧ ᱵᱟᱹᱧ ᱢᱮᱥᱟᱜᱼᱟ, ᱚᱱᱠᱟ ᱫᱚ ᱪᱮᱫ ᱦᱚᱸ ᱠᱚᱢᱯᱟᱞᱥᱟᱨᱤ ᱪᱮ ᱜᱮᱨᱮᱱᱴᱤ ᱤᱭᱟᱹ ᱫᱚ ᱵᱟᱹᱱᱩᱜᱼᱟ ᱡᱮ ᱢᱟᱱᱮ ᱟᱢ ᱱᱤᱦᱟᱹᱛᱤ ᱢᱮᱥᱟᱜ ᱢᱮᱜᱮ᱾ ᱚᱱᱟ ᱫᱚ ᱨᱟᱹᱥᱠᱟᱹ ᱨᱮᱭᱟᱜ ᱠᱟᱛᱷᱟ ᱠᱟᱱᱟ᱾ ᱡᱟᱦᱟᱸᱭ ᱚᱱᱟ ᱨᱟᱹᱥᱠᱟᱹᱜ ᱥᱟᱱᱟᱭᱟ, ᱧᱩ ᱵᱩᱞ ᱵᱟᱲᱟ ᱠᱟᱛᱮ ᱠᱚ ᱨᱟᱹᱥᱠᱟᱹᱜ ᱠᱟᱱᱟ᱾ ᱟᱫᱚ ᱟᱵᱚ ᱠᱩᱲᱤ ᱠᱚ ᱦᱳᱞᱤ ᱠᱚ ᱠᱷᱟᱱ ᱠᱚ ᱪᱷᱟᱹᱰᱨᱤᱜ ᱠᱟᱱᱟ᱾ ᱵᱟᱝᱟ, ᱚᱱᱟ ᱢᱟᱛᱚ ᱵᱟᱠᱚ ᱥᱟᱦᱟᱥᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱟᱫᱚᱵ ᱯᱨᱚᱥᱟᱫᱽ ᱴᱩᱰᱩ, ᱟᱹᱛᱩ ᱫᱚ ᱦᱩᱭᱩᱜ ᱠᱟᱱᱟ ᱜᱳᱦᱟᱞᱰᱤ, ᱢᱟᱹᱡᱷᱤ ᱦᱚᱯᱚᱱ ᱠᱟᱱᱟᱞᱤᱧ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱢᱤᱫᱴᱟᱝ ᱠᱟᱹᱢᱤᱭᱟᱹ ᱠᱚᱲᱟ ᱠᱟᱱᱟᱞᱤᱧ᱾ ᱟᱨ ᱳᱰᱤᱥᱟ ᱯᱚᱱᱚᱛ ᱨᱮᱫᱚ ᱱᱚᱝᱠᱟ ᱯᱚᱱᱚᱛ ᱯᱟᱨᱟᱱᱤᱠ ᱞᱮᱠᱟᱛᱮ ᱢᱮᱱᱟᱜ ᱞᱤᱧᱟ᱾ ᱟᱪᱪᱷᱟ, ᱱᱚᱰᱮ ᱛᱮᱦᱮᱧ ᱠᱟᱱᱰᱨᱟᱯᱩᱥ ᱨᱮᱯᱮ ᱫᱩᱯᱲᱩᱵ ᱮᱱᱟ, ᱱᱚᱣᱟ 5 ᱱᱚᱢᱵᱚᱨ ᱯᱤᱲ ᱨᱮ ᱪᱮᱫ ᱱᱚᱰᱮ ᱜᱟᱯᱟᱞᱢᱟᱨᱟᱣ ᱜᱚᱴᱟ ᱦᱩᱭᱱᱟ? ᱱᱚᱰᱮ ᱜᱟᱯᱟᱞᱢᱟᱨᱟᱣ ᱱᱚᱝᱠᱟ ᱜᱚᱴᱟ ᱦᱩᱭᱮᱱᱟ, ᱱᱤᱛᱚᱜ ᱜᱚᱴᱟ ᱫᱤᱥᱚᱢ ᱜᱮ ᱧᱮᱞᱚᱜ ᱠᱟᱱᱟ, ᱟᱯᱟᱱ ᱟᱹᱯᱤᱱ ᱦᱚᱲ ᱟᱯᱟᱱ ᱟᱹᱯᱤᱱᱟᱜ ᱨᱟᱭᱨᱤᱛ, ᱟᱯᱟᱱ ᱟᱹᱯᱤᱱᱟᱜ ᱫᱷᱚᱨᱚᱢ ᱠᱚ ᱜᱚᱴᱟ ᱜᱩᱴᱤ ᱠᱟᱛᱮ ᱥᱚᱨᱠᱟᱨ ᱴᱷᱮᱱ ᱠᱚ ᱩᱯᱚᱥᱛᱷᱟᱯᱚᱱᱟᱭᱮᱫᱼᱟ᱾ ᱛᱚ ᱟᱞᱮ ᱱᱚᱰᱮ ᱞᱮ ᱧᱮᱞ ᱠᱮᱜᱼᱟ, ᱟᱵᱚ ᱡᱮᱦᱮᱛᱩ ᱟᱵᱚ ᱫᱚ ᱫᱷᱚᱨᱚᱢ ᱛᱟᱵᱚ ᱟᱞᱟᱜᱽ ᱜᱮᱭᱟ, ᱵᱚᱸᱜᱟ ᱵᱩᱨᱩ ᱛᱟᱵᱚ ᱟᱞᱟᱜᱽ ᱜᱮᱭᱟ, ᱚᱱᱟ ᱤᱫᱤ ᱠᱟᱛᱮ ᱟᱞᱮ ᱞᱮ ᱜᱟᱯᱟᱞᱢᱟᱨᱟᱣ ᱜᱚᱴᱟ ᱠᱮᱜᱼᱟ᱾ ᱯᱤᱲ ᱨᱮ ᱡᱟᱦᱟᱸ ᱛᱤᱱᱟᱹᱜ ᱠᱚᱢᱤᱴᱤ ᱛᱟᱦᱮᱱ ᱨᱮᱭᱟᱜ ᱠᱟᱛᱷᱟ, ᱮᱠᱡᱤᱠᱤᱭᱩᱴᱤᱵᱷ ᱵᱚᱰᱤ, ᱚᱱᱟ ᱯᱩᱨᱟᱹ ᱵᱮᱨᱮᱫ ᱦᱩᱭᱱᱟ, ᱥᱚᱢᱯᱩᱨᱱᱚ ᱵᱷᱟᱵᱮ ᱞᱮ ᱵᱮᱨᱮᱫ ᱠᱮᱜᱼᱟ᱾ ᱟᱨ ᱟᱵᱚᱣᱟᱜ ᱵᱚᱸᱜᱟ ᱵᱩᱨᱩ ᱚᱠᱟ ᱢᱟᱦᱟ ᱢᱟᱹᱦᱤᱛ ᱨᱮᱵᱚ ᱵᱚᱸᱜᱟ ᱵᱩᱨᱩᱜᱼᱟ, ᱚᱱᱟ ᱠᱚᱞᱮ ᱜᱟᱯᱟᱞᱢᱟᱨᱟᱣ ᱜᱚᱴᱟ ᱠᱮᱜᱼᱟ᱾ ᱟᱪᱪᱷᱟ, ᱱᱚᱣᱟ ᱜᱟᱯᱟᱞᱢᱟᱨᱟᱣ ᱱᱚᱣᱟ ᱮᱠᱷᱮᱱ ᱠᱟᱱᱰᱨᱟᱯᱩᱥ ᱯᱤᱲ ᱨᱮᱜᱮ ᱦᱩᱭᱩᱜ ᱠᱟᱱᱟ ᱪᱮ ᱟᱨᱦᱚᱸ ᱱᱚᱝᱠᱟ ᱮᱴᱟᱜ ᱯᱤᱲ ᱠᱚᱨᱮ ᱦᱚᱸ? ᱵᱟᱝᱟ, ᱱᱚᱝᱠᱟ ᱯᱤᱲ ᱡᱟᱦᱟᱸ ᱛᱤᱱᱟᱹᱜ ᱜᱮ ᱢᱮᱱᱟᱜᱼᱟ, ᱡᱮᱞᱟ ᱠᱚᱢᱤᱴᱤ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱩᱠᱩ ᱜᱚᱴᱟ ᱠᱮᱢᱯᱮᱱᱤᱝ ᱠᱟᱛᱮ ᱠᱚ ᱥᱮᱱᱚᱜ ᱠᱟᱱᱟ ᱟᱨ ᱜᱚᱴᱟ ᱯᱤᱲ ᱱᱚᱝᱠᱟ ᱜᱟᱯᱟᱞᱢᱟᱨᱟᱣ ᱞᱮ ᱮᱦᱚᱵ ᱟᱠᱟᱫᱼᱟ ᱱᱤᱛᱚᱜ ᱫᱚ᱾ ᱟᱪᱪᱷᱟ, ᱱᱤᱛᱚᱜ ᱵᱷᱳᱨ ᱛᱤᱱᱟᱹᱜ ᱯᱤᱲ ᱯᱮ ᱱᱚᱣᱟ ᱫᱚ ᱦᱩᱭᱩᱜ ᱠᱟᱱᱟ ᱫᱚᱥᱟᱨ᱾ ᱱᱚᱣᱟ ᱢᱟᱲᱟᱝ ᱨᱮ ᱢᱤᱫᱴᱟᱝ ᱦᱩᱭ ᱞᱮᱱ ᱛᱟᱦᱮᱸ ᱠᱟᱱᱟ ᱥᱳᱲᱚᱜᱷᱚᱨᱤᱭᱟᱹ 10 ᱱᱚᱢᱵᱚᱨ ᱯᱤᱲ, ᱚᱸᱰᱮ ᱞᱮ ᱪᱟᱵᱟ ᱞᱮᱫ ᱛᱟᱦᱮᱸ ᱠᱟᱱᱟ᱾ ᱥᱚᱱᱰᱮ ᱠᱩ ᱥᱚᱱᱰᱮ ᱞᱮ ᱫᱚᱦᱚ ᱟᱠᱟᱫᱼᱟ, ᱟᱨ ᱡᱚᱛᱚ ᱫᱤᱱ ᱢᱟ ᱵᱟᱭ ᱜᱟᱱᱚᱜ ᱠᱟᱱᱟ, ᱠᱟᱹᱢᱤ ᱫᱤᱱ ᱠᱟᱱᱟ, ᱡᱟᱦᱟᱸ ᱦᱤᱞᱳᱜ ᱠᱚ ᱚᱠᱛᱚ ᱧᱟᱢᱚᱜ ᱠᱟᱱᱟ ᱤᱱᱟᱹ ᱦᱤᱞᱳᱜ ᱞᱮ ᱱᱚᱣᱟ ᱫᱩᱯᱲᱩᱵ ᱫᱚᱞᱮ ᱫᱚᱦᱚᱭᱮᱫᱼᱟ᱾ ᱢᱟᱱᱮ ᱛᱤᱱᱟᱹᱜ ᱜᱚᱴᱟᱝ ᱜᱟᱱ ᱯᱤᱲ ᱱᱟᱦᱟᱜ ᱯᱮ ᱫᱩᱯᱲᱩᱵᱼᱟ, ᱚᱱᱠᱟ ᱛᱤᱱᱟᱹᱜ ᱢᱮᱱᱟᱜᱼᱟ ᱯᱤᱲ? ᱟᱞᱮ ᱱᱤᱛᱚᱜ ᱞᱮ ᱧᱮᱞ ᱟᱠᱟᱫᱼᱟ ᱱᱚᱣᱟ ᱵᱟᱨᱭᱟ ᱢᱩᱞᱩᱠ ᱨᱮ, ᱟᱵᱚ ᱥᱚᱫᱚᱨ ᱢᱩᱞᱩᱠ ᱟᱨ ᱡᱷᱩᱢᱯᱨᱟ ᱢᱩᱞᱩᱠ ᱨᱮ 10 ᱜᱚᱴᱟᱝ ᱯᱤᱲ ᱢᱮᱱᱟᱜᱼᱟ᱾ ᱱᱚᱣᱟ 10ᱴᱤ ᱯᱤᱲ ᱨᱮ ᱱᱚᱝᱠᱟ ᱜᱮ ᱠᱮᱢᱯᱮᱱᱤᱝ ᱦᱩᱭᱩᱜᱼᱟ ᱟᱨ ᱦᱚᱲ ᱱᱚᱝᱠᱟ ᱟᱣᱟᱨᱱᱮᱥ ᱠᱚᱣᱟ ᱟᱵᱚᱣᱟᱜ ᱡᱟᱹᱛᱤ ᱫᱷᱚᱨᱚᱢ ᱤᱫᱤ ᱠᱟᱛᱮᱫ᱾ ᱦᱳᱭ᱾ ᱥᱚᱱᱰᱮ ᱠᱩ ᱥᱚᱱᱰᱮ ᱫᱩᱲᱩᱵ ᱦᱩᱭᱩᱜᱼᱟ? ᱦᱳᱭ, ᱥᱚᱱᱰᱮ ᱠᱩ ᱥᱚᱱᱰᱮ ᱫᱩᱲᱩᱵ ᱦᱩᱭᱩᱜᱼᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱥᱟᱨᱦᱟᱣ᱾